ᱥᱟᱱᱟᱢ ᱠᱚ ᱡᱤᱥᱩ ᱢᱟᱨᱟᱝ᱾ ᱵᱟᱭᱵᱮᱞ ᱠᱟᱛᱷᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱫᱚᱵᱚᱱ ᱧᱮᱞᱟ ᱵᱟᱭᱵᱮᱞ ᱠᱩᱠᱞᱤ ᱟᱨ ᱨᱚᱲ ᱨᱩᱣᱟᱹᱲ, 11ᱴᱤ ᱵᱟᱭᱵᱮᱞ ᱠᱩᱠᱞᱤ ᱟᱨ ᱨᱚᱲ ᱨᱩᱣᱟᱹᱲ ᱵᱚᱱ ᱧᱮᱞᱟ᱾ ᱟᱫᱚ ᱚᱱᱟᱜᱮ ᱫᱮᱞᱟ ᱵᱚᱱ ᱧᱮᱞ ᱠᱟᱜ ᱞᱮᱜᱮ᱾ ᱵᱟᱭᱵᱮᱞ ᱨᱮᱭᱟᱜ ᱯᱟᱹᱦᱤᱞ ᱯᱩᱛᱷᱤ ᱫᱚ ᱪᱮᱫ ᱠᱟᱱᱟ? ᱢᱟᱹᱛᱤ᱾ ᱵᱟᱭᱵᱮᱞ ᱨᱮᱭᱟᱜ ᱢᱩᱪᱟᱹᱫ ᱯᱩᱛᱷᱤ ᱫᱚ ᱪᱮᱫ ᱠᱟᱱᱟ? ᱢᱟᱞᱟᱠᱤ᱾ ᱚᱠᱚᱭ ᱫᱚ ᱡᱤᱥᱩᱣᱟᱜ ᱠᱟᱛᱷᱟ ᱛᱮ ᱫᱟᱜ ᱪᱮᱛᱟᱱ ᱨᱮᱭ ᱛᱟᱲᱟᱢ ᱞᱮᱫᱟ? ᱯᱟᱛᱨᱟᱥ᱾ ᱢᱟᱹᱨᱤᱭᱟᱹᱢ ᱫᱚ ᱡᱤᱥᱩ ᱡᱟᱱᱟᱢ ᱞᱟᱦᱟ ᱚᱠᱚᱭ ᱦᱤᱨᱤ ᱞᱮᱫᱮᱭᱟ? ᱮᱞᱤᱥᱟᱵᱮᱛ᱾ ᱚᱠᱚᱭ ᱠᱚᱫᱚ ᱵᱷᱟᱹᱜᱤ ᱥᱚᱢᱵᱟᱫ ᱠᱚ ᱚᱞ ᱠᱟᱫᱟ? ᱢᱟᱹᱛᱤ, ᱢᱟᱨᱠᱩᱥ, ᱞᱩᱠᱟᱥ, ᱡᱚᱦᱚᱱ᱾ ᱡᱤᱥᱩ ᱫᱚ ᱚᱠᱟᱨᱮ ᱵᱟᱯᱛᱤᱥ ᱦᱚᱪᱚ ᱞᱮᱱᱟ? ᱡᱚᱨᱫᱟᱱ ᱜᱟᱰᱟ᱾ ᱡᱤᱥᱩ ᱫᱚ ᱚᱠᱟᱨᱮ ᱡᱟᱱᱟᱢ ᱞᱮᱱᱟ? ᱵᱮᱛᱞᱮᱦᱮᱢ᱾ ᱢᱟᱹᱥᱤ ᱦᱤᱡᱩᱜ ᱞᱟᱹᱜᱤᱫ ᱦᱚᱨ ᱫᱚ ᱚᱠᱚᱭ ᱥᱟᱯᱲᱟᱣ ᱞᱮᱫᱟ? ᱥᱟᱠᱷᱟᱭ᱾ ᱚ ᱵᱟᱝ, ᱡᱚᱦᱚᱱ ᱵᱟᱯᱛᱤᱥ᱾ ᱡᱤᱥᱩ ᱫᱚ ᱚᱠᱟᱨᱮ ᱠᱩᱨᱩᱥ ᱦᱚᱪᱚ ᱞᱮᱱᱟ? ᱠᱟᱞᱣᱟᱨᱤ᱾ ᱮᱢᱟᱱᱩᱭᱮᱞ ᱨᱮᱭᱟᱜ ᱢᱟᱱᱮ ᱫᱚ ᱪᱮᱫ ᱠᱟᱱᱟ? ᱤᱥᱚᱨ ᱟᱵᱚ ᱛᱩᱞᱩᱡ᱾ ᱚᱠᱚᱭ ᱫᱚ ᱡᱤᱥᱩ ᱧᱮᱞᱮ ᱞᱟᱹᱜᱤᱫ ᱞᱚᱣᱟ ᱫᱟᱨᱮ ᱨᱮᱭ ᱫᱮᱡ ᱞᱮᱱᱟ? ᱥᱟᱠᱷᱟᱭ᱾ ᱟᱫᱚ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱡᱟᱹᱨᱩᱲ ᱜᱮ ᱠᱚᱢᱮᱱᱴ ᱠᱟᱛᱮ ᱯᱮ ᱵᱟᱰᱟᱭ ᱦᱚᱪᱚᱧ ᱛᱟᱵᱚᱱᱟ᱾ ᱢᱟ ᱛᱚᱵᱮ ᱡᱚᱛᱚ ᱠᱚ ᱡᱤᱥᱩ ᱢᱟᱨᱟᱝ᱾